ᱡᱚᱦᱟᱨ ᱜᱟᱛᱮ ᱠᱚ, ᱱᱚᱜᱼᱚᱭ ᱤᱧ ᱦᱮᱡ ᱠᱟᱱᱟ᱾ ᱦᱚᱞᱟᱱᱟᱜ ᱵᱮᱱᱟᱨ ᱵᱚᱱ ᱧᱮᱞ ᱞᱮᱫᱟ ᱥᱮ ᱦᱚᱞᱟᱱᱟᱜ ᱵᱷᱤᱰᱤᱭᱳ ᱨᱮᱵᱚᱱ ᱧᱮᱞ ᱞᱮᱫᱟ, ᱵᱚᱞᱮ ᱡᱟᱢᱪᱩᱣᱟᱹ ᱨᱮ ᱢᱤᱫᱴᱮᱡ ᱯᱟᱞᱟ ᱱᱟᱹᱲᱤ ᱦᱩᱭᱩᱜ ᱠᱟᱱᱟ, ᱠᱩᱲᱤ ᱯᱟᱲᱣᱟ ᱨᱮᱱᱟᱜ᱾ ᱟᱫᱚ ᱚᱱᱟᱜᱮ ᱛᱮᱦᱤᱧ ᱰᱤᱴᱮᱞ ᱵᱚᱱ ᱵᱟᱲᱟᱭᱟ, ᱚᱠᱟ ᱞᱮᱠᱟ ᱡᱟᱭᱜᱟ ᱴᱷᱤᱠ ᱛᱟᱹᱨᱤᱠᱟ ᱛᱮᱵᱚᱱ ᱵᱟᱲᱟᱭᱟ, ᱚᱠᱟ ᱡᱟᱭᱜᱟ ᱨᱮ ᱦᱩᱭᱩᱜ ᱠᱟᱱᱟ ᱟᱨ ᱪᱮᱫ ᱞᱮᱠᱟᱱ ᱮᱨᱤᱭᱟ ᱨᱮ ᱦᱩᱭᱩᱜ ᱠᱟᱱᱟ᱾ ᱟᱨ ᱚᱱᱟ ᱵᱟᱲᱟᱭ ᱞᱟᱹᱜᱤᱫ ᱛᱮ ᱱᱚᱣᱟ ᱡᱟᱢᱪᱩᱣᱟᱹ ᱠᱞᱟᱵᱽ ᱨᱮᱱ ᱠᱚᱲᱟ ᱴᱷᱮᱡ ᱢᱤᱫ ᱵᱟᱨ ᱠᱟᱛᱷᱟ ᱵᱚᱱ ᱠᱩᱞᱤ ᱡᱚᱝᱟ᱾ ᱜᱟᱹᱠᱷᱩᱲ ᱢᱟᱪᱷᱟ ᱠᱚᱲᱟ ᱠᱚ ᱢᱮᱱᱟᱜ ᱠᱚᱣᱟ, ᱫᱮᱞᱟ ᱟᱪᱪᱷᱟ ᱩᱱᱠᱩ ᱴᱷᱮᱱ ᱵᱚᱱ ᱵᱟᱲᱟᱭ ᱡᱚᱝᱟ᱾ ᱟᱢ ᱫᱚ ᱫᱟ ᱱᱚᱣᱟ ᱡᱟᱢᱪᱩᱣᱟᱹ ᱠᱞᱟᱵᱽ ᱨᱮᱱ ᱠᱚᱲᱟ ᱠᱟᱱ ᱜᱮᱭᱟᱢ? ᱦᱮᱸ, ᱤᱧ ᱫᱚ ᱡᱟᱢᱪᱩᱣᱟᱹ ᱨᱮ ᱠᱞᱟᱵᱽ ᱨᱮᱱ ᱠᱚᱲᱟ ᱠᱟᱱ ᱜᱤᱭᱟᱹᱧ᱾ ᱟᱫᱚ ᱵᱟᱲᱟᱭ ᱧᱟᱢᱚᱜ ᱠᱟᱱᱟ ᱟᱯᱮ ᱟᱛᱳ ᱨᱮ ᱠᱩᱲᱤ ᱯᱟᱨᱣᱟᱱ ᱨᱮᱭᱟᱜ ᱞᱟᱹᱲᱦᱟᱹᱭ ᱦᱩᱭᱩᱜ ᱠᱟᱱᱟ, ᱟᱫᱚ ᱥᱟᱹᱨᱤ ᱜᱮ? ᱦᱮᱸ, ᱦᱩᱭᱩᱜ ᱠᱟᱱ ᱜᱮᱭᱟ᱾ ᱠᱩᱲᱤ ᱯᱟᱨᱣᱟᱱ ᱫᱚ ᱱᱚᱰᱮ ᱡᱟᱣ ᱵᱚᱪᱷᱚᱨ ᱜᱮ ᱦᱩᱭᱩᱜᱼᱟ᱾ ᱚᱱᱠᱟ 3-4 ᱵᱚᱪᱷᱚᱨ ᱠᱷᱚᱱ ᱦᱩᱭᱩᱜ ᱠᱟᱱᱟ᱾ ᱟᱨ ᱱᱮᱥ ᱦᱚᱸ ᱟᱹᱰᱤ ᱞᱮ ᱥᱟᱵ ᱥᱟᱯᱲᱟᱣ ᱠᱟᱫᱟ, ᱠᱩᱲᱤ ᱠᱚᱣᱟᱜ ᱯᱟᱞᱣᱟᱱ ᱟᱨ ᱠᱚᱲᱟ ᱠᱚᱣᱟᱜ ᱦᱚᱸ᱾ ᱦᱮᱸ, ᱟᱫᱚ ᱦᱚᱞᱟ ᱢᱤᱫᱴᱮᱡ ᱠᱚᱲᱟ ᱛᱮ ᱧᱟᱯᱟᱢ ᱞᱮᱱᱟ, ᱟᱯᱮ ᱨᱮᱱ ᱠᱚᱲᱟ ᱛᱩᱞᱩᱡ ᱜᱮ, ᱟᱫᱚ ᱩᱱᱤ ᱞᱟᱹᱭ ᱟᱹᱫᱤᱧ ᱛᱟᱦᱮᱸ ᱠᱟᱱᱟ, ᱟᱨ ᱚᱱᱟ ᱨᱮ ᱯᱨᱟᱭᱤᱡᱽ ᱠᱚᱫᱚ ᱴᱷᱤᱠ ᱜᱮ ᱞᱟᱹᱭ ᱠᱮᱫᱟ᱾ ᱟᱫᱚ ᱟᱢ ᱵᱚᱞᱮ ᱤᱱᱟᱹ ᱴᱷᱤᱠ ᱴᱷᱤᱠ ᱞᱟᱹᱭ ᱟᱵᱚᱱ ᱢᱮ, ᱪᱮᱫ ᱞᱮᱠᱟᱛᱮ ᱚᱱᱟ ᱡᱟᱭᱜᱟ ᱠᱚ ᱧᱟᱢ ᱞᱮᱠᱷᱟᱡ ᱫᱚ ᱩᱥᱟᱹᱨᱟ ᱠᱚ ᱥᱮᱴᱮᱨ ᱫᱟᱲᱮᱭᱟᱜᱼᱟ? ᱡᱟᱭᱜᱟ ᱫᱚ ᱱᱚᱝᱠᱟ ᱞᱮᱠᱟ ᱠᱟᱱᱟ, ᱱᱚᱰᱮ ᱚᱱᱮ ᱠᱟᱴᱷᱤᱠᱩᱲ ᱨᱳᱰ ᱠᱷᱚᱡ ᱦᱮᱡ ᱟᱠᱟᱱ ᱪᱟᱸᱫᱽᱱᱤ ᱪᱚᱠ ᱠᱷᱚᱱ ᱰᱟᱭᱨᱮᱠᱴ ᱮᱢ ᱦᱤᱡᱩᱜᱼᱟ ᱮᱠᱫᱚᱢ ᱢᱟᱥᱱᱤᱭᱟ᱾ ᱢᱟᱥᱱᱤᱭᱟ ᱛᱟᱵ ᱠᱟᱛᱮ ᱢᱤᱫᱴᱮᱡ ᱛᱤᱱᱥᱩᱞᱤ ᱟᱹᱛᱩ ᱧᱟᱢᱚᱜᱼᱟ, ᱚᱱᱟᱢ ᱛᱟᱵ ᱠᱟᱛᱮ ᱢᱤᱫᱴᱮᱡ ᱨᱳᱰ ᱥᱟᱭᱤᱰ ᱨᱮ ᱫᱚᱠᱟᱱ ᱢᱮᱱᱟᱜ ᱠᱟᱫᱟ, ᱚᱱᱟ ᱫᱚ ᱮᱢᱟᱱ ᱡᱮᱱᱟᱨᱮᱞ ᱥᱴᱳᱨ ᱧᱩᱛᱩᱢ ᱛᱮ ᱢᱮᱱᱟᱜ ᱠᱟᱫᱟ᱾ ᱟᱨ ᱚᱱᱟ ᱠᱷᱚᱱ ᱜᱮ ᱰᱟᱦᱟᱨ ᱟᱹᱪᱩᱨ ᱠᱟᱱᱟ, ᱚᱱᱟ ᱫᱚ ᱥᱟᱢᱱᱮ ᱚᱱᱛᱮ ᱵᱚᱱ ᱧᱮᱞ ᱫᱟᱲᱮᱭᱟᱜ ᱠᱟᱱᱟ ᱴᱟᱺᱰᱤ, ᱚᱱᱟ ᱢᱟᱛᱠᱚᱢ ᱵᱟᱜᱟᱱ ᱧᱮᱞᱚᱜ ᱠᱟᱱ, ᱚᱱᱟ ᱢᱟᱛᱠᱚᱢ ᱵᱟᱜᱟᱱ ᱚᱱᱟ ᱴᱟᱺᱰᱤ ᱨᱮᱜᱮ ᱚᱱᱟ ᱯᱟᱞᱣᱟᱱ ᱞᱟᱹᱲᱦᱟᱹᱭ ᱫᱚ ᱦᱩᱭᱩᱜ ᱠᱟᱱᱟ᱾ ᱴᱷᱤᱠ ᱜᱮᱭᱟ, ᱛᱷᱚᱲᱟ ᱛᱟᱹᱨᱤᱠᱷ ᱠᱚ ᱛᱷᱚᱲᱟᱢ ᱞᱟᱹᱭ ᱫᱚᱦᱲᱟ ᱛᱟᱵᱚᱱ ᱠᱷᱟᱱ ᱴᱷᱤᱠ ᱠᱚᱜᱼᱟ᱾ ᱛᱟᱹᱨᱤᱠᱷ ᱫᱚ ᱱᱚᱝᱠᱟ ᱞᱮᱠᱟ ᱠᱟᱱᱟ, 4 ᱛᱟᱹᱨᱤᱠᱷ ᱠᱷᱚᱱ ᱯᱷᱩᱴᱵᱚᱞ ᱢᱮᱪ ᱮᱦᱚᱵᱚᱜ ᱠᱟᱱᱟ, 4, 5 ᱟᱨ 5 ᱛᱟᱹᱨᱤᱠᱷ ᱫᱚ ᱯᱷᱟᱭᱱᱟᱞ ᱠᱟᱱᱟ᱾ ᱟᱨ 5 ᱛᱟᱹᱨᱤᱠᱷ ᱫᱚ 11 ᱵᱟᱡᱮ ᱠᱷᱚᱱ ᱯᱟᱞᱣᱟᱱ ᱞᱟᱹᱲᱦᱟᱹᱭ ᱠᱩᱥᱛᱤ ᱞᱮ ᱥᱟᱯᱲᱟᱣ ᱠᱟᱫᱟ᱾ ᱚᱱᱟ ᱤᱭᱟᱹᱛᱮ ᱟᱹᱰᱤ ᱩᱥᱟᱹᱨᱟ ᱛᱤᱱᱟᱹᱜ ᱠᱩᱲᱤ ᱯᱟᱞᱣᱟᱱ ᱥᱮ ᱠᱚᱲᱟ ᱯᱟᱞᱣᱟᱱ ᱦᱤᱡᱩᱜ ᱨᱮᱭᱟᱜ ᱢᱮᱱᱟᱜ ᱠᱷᱟᱱ, ᱛᱚ ᱩᱥᱟᱹᱨᱟ ᱵᱚᱱ ᱦᱤᱡᱩᱜᱼᱟ᱾ ᱪᱮᱫᱟᱜ ᱮᱱᱛᱮ ᱱᱚᱰᱮ ᱫᱚ ᱞᱟᱦᱟᱨᱮ ᱧᱩᱛᱩᱢ ᱚᱞ ᱦᱚᱪᱚᱭ ᱡᱟᱹᱨᱩᱲ ᱠᱟᱱᱟ ᱟᱨ 11 ᱵᱟᱡᱮ ᱠᱷᱚᱱ ᱜᱮ ᱯᱟᱞᱣᱟᱱ ᱞᱟᱹᱲᱦᱟᱹᱭ ᱫᱚ ᱥᱴᱟᱨᱴᱚᱜᱼᱟ᱾ ᱴᱷᱤᱠ ᱜᱮᱭᱟ, ᱛᱚ ᱧᱮᱞ ᱫᱟᱲᱮᱭᱟᱜ ᱵᱚᱱ ᱛᱤᱱᱟᱹᱜ ᱢᱚᱡᱽ ᱱᱩᱭ ᱫᱟᱫᱟᱭ ᱞᱟᱹᱭᱟᱫ ᱵᱚᱱᱟ᱾ ᱟᱨ ᱞᱳᱠᱮᱥᱚᱱ ᱵᱚᱱ ᱧᱮᱞ ᱠᱮᱫᱟ, ᱥᱟᱹᱨᱤᱜᱮ ᱱᱚᱜᱼᱚ ᱱᱚᱸᱰᱮ ᱮᱢᱟᱱ ᱮᱱᱴᱟᱨᱯᱨᱟᱭᱡᱮᱥ ᱢᱮᱱᱟᱜᱼᱟ, ᱱᱚᱸᱰᱮ ᱵᱚᱱ ᱧᱮᱞ ᱫᱟᱲᱮᱭᱟᱜᱼᱟ, ᱱᱚᱣᱟ ᱫᱚᱠᱟᱱ ᱠᱟᱱ ᱜᱮᱭᱟ᱾ ᱟᱨ ᱱᱚᱸᱰᱮ ᱡᱟᱥᱴ ᱛᱷᱚᱲᱟ ᱜᱟᱱ ᱞᱮᱯᱷᱴ ᱥᱟᱭᱤᱰ ᱵᱚᱱ ᱧᱮᱞ ᱞᱮᱠᱷᱟᱡ ᱚᱸᱰᱮ ᱠᱷᱚᱡ ᱢᱤᱫᱴᱮᱱ ᱢᱟᱛᱠᱚᱢ ᱵᱟᱜᱟᱱ ᱞᱮᱠᱟ ᱧᱮᱞᱚᱜ, ᱚᱱᱟ ᱴᱟᱺᱰᱤ, ᱚᱱᱟ ᱴᱟᱺᱰᱤ ᱨᱮᱜᱮ ᱦᱩᱭᱩᱜ ᱠᱟᱱᱟ᱾ ᱟᱨ ᱱᱚᱣᱟ ᱨᱳᱰ ᱵᱚᱱ ᱧᱮᱞ ᱫᱟᱲᱮᱭᱟᱜ ᱠᱟᱱᱟ, ᱨᱳᱰ ᱦᱚᱸ ᱛᱤᱱᱟᱹᱜ ᱢᱚᱡᱽ ᱢᱮᱱᱟᱜᱼᱟ᱾ ᱱᱚᱣᱟ ᱦᱟᱭᱣᱮ ᱠᱟᱱᱟ, ᱢᱚᱛᱞᱚᱵ ᱴᱩ ᱞᱮᱱ ᱠᱟᱱᱟ, ᱟᱨ ᱠᱟᱹᱴᱤᱠᱩᱱ ᱱᱚᱛᱮ ᱠᱷᱚᱡ ᱫᱚ ᱦᱤᱡᱩᱜ ᱠᱟᱱᱟ, ᱟᱨ ᱱᱚᱣᱟ ᱫᱚ ᱠᱚᱞᱭᱟᱱᱯᱩᱨ ᱥᱮᱫ ᱠᱷᱚᱡ᱾ ᱟᱹᱰᱤ ᱢᱚᱡᱽ ᱡᱟᱭᱜᱟ ᱠᱟᱱᱟ, ᱟᱹᱰᱤ ᱵᱷᱤᱲ ᱵᱷᱟᱲᱟᱠᱟ ᱦᱩᱭᱩᱜᱼᱟ᱾ ᱟᱨ ᱯᱟᱹᱦᱤᱞ ᱠᱷᱚᱱᱟᱜ ᱤᱧ ᱧᱮᱞ ᱠᱟᱹᱫᱟᱹᱧ, ᱟᱹᱰᱤ ᱡᱚᱢ ᱡᱚᱢᱚᱠ ᱜᱮ ᱦᱩᱭᱩᱜᱼᱟ᱾ ᱟᱨ ᱤᱭᱩᱴᱩᱵᱽ ᱠᱚᱨᱮ ᱵᱚᱱ ᱥᱟᱨᱪ ᱫᱟᱲᱮᱭᱟᱜᱼᱟ, ᱟᱨ ᱱᱚᱣᱟ ᱧᱟᱢᱚᱜ ᱜᱮᱭᱟ ᱡᱟᱢᱪᱩᱢᱟᱹ ᱠᱩᱥᱛᱤ ᱯᱟᱞᱣᱟᱱ, ᱟᱹᱰᱤ ᱢᱚᱡᱽ ᱜᱮᱭᱟ᱾ ᱟᱨ ᱴᱷᱤᱠ ᱜᱮᱭᱟ, ᱱᱚᱣᱟ ᱵᱷᱤᱰᱤᱭᱳ ᱥᱮ ᱱᱚᱣᱟ ᱪᱮᱱᱮᱞ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱱᱚᱣᱟ ᱨᱮ ᱟᱯᱰᱮᱴ ᱧᱟᱢ ᱤᱫᱤ ᱛᱮᱜᱮ ᱛᱟᱦᱮᱱᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱤᱱᱠᱟ ᱜᱮ᱾ ᱢᱟ ᱟᱪᱪᱷᱟ, ᱡᱚᱦᱟᱨ᱾